ଜିନ୍ଦାବାଦ। ବିକାଶ ନାମରେ ଆଦିବାସୀ ମାନଙ୍କର ଜମି ଜାଗା ଲୁଟ ବନ୍ଦ କରାଯାଉ। ବନ୍ଦ କରାଯାଉ, ବନ୍ଦ କରାଯାଉ। ବିକାଶ ନାମରେ ଆଦିବାସୀ ମାନଙ୍କର ଜମି ଜାଗା ଲୁଟ ବନ୍ଦ କରାଯାଉ। ବନ୍ଦ କରାଯାଉ, ବନ୍ଦ କରାଯାଉ। ମୟୂରଭଞ୍ଜ ପ୍ରଶାସନ होश में आओ। होश में आओ, होश में आओ। मयूरभंज प्रशासन होश में आओ। होश में आओ, होश में आओ। मयूरभंज प्रशासन होश में आओ। होश में आओ, होश में आओ। पेसा ଆଇନ ଜିନ୍ଦାବାଦ। ଜିନ୍ଦାବାଦ, ଜିନ୍ଦାବାଦ। ପେସା ଆଇନ ଜିନ୍ଦାବାଦ। ଜିନ୍ଦାବାଦ, ଜିନ୍ଦାବାଦ। ᱮᱸᱫᱮ ᱵᱩᱨᱩ ᱵᱚᱱ ᱫᱩᱜ ᱫᱚᱦᱚᱭᱟ᱾ ᱫᱩᱜ ᱫᱚᱦᱚᱭᱟ, ᱫᱩᱜ ᱫᱚᱦᱚᱭᱟ᱾ ᱮᱸᱫᱮ ᱵᱩᱨᱩ ᱵᱚᱱ ᱫᱩᱜ ᱫᱚᱦᱚᱭᱟ᱾ ᱫᱩᱜ ᱫᱚᱦᱚᱭᱟ, ᱫᱩᱜ ᱫᱚᱦᱚᱭᱟ᱾ ᱱᱚᱣᱟ ᱤᱭᱟᱹᱛᱮ᱾ ᱵᱟᱝ, ᱱᱩᱠᱤᱱᱟᱜ ᱨᱚᱲ᱾ ᱦᱳᱭ, ᱚᱱᱟ ᱛᱮᱜᱮ ᱟᱹᱵᱤᱱᱟᱜ ᱢᱟᱭᱤᱠ ᱛᱮᱵᱚᱱ ᱤᱭᱟᱹᱭᱟ᱾ ᱥᱟᱱᱛᱤ ᱢᱩᱨᱢᱩ᱾ ᱪᱮᱫ ᱦᱩᱭᱩᱜ ᱠᱟᱱᱟ ᱛᱮᱦᱮᱧ ᱟᱯᱮ ᱱᱚᱰᱮ ᱦᱮᱸᱫᱮ ᱰᱩᱝᱨᱤ ᱨᱮ ᱩᱱᱟᱹᱜ ᱥᱟᱸᱜᱮ ᱦᱚᱲ ᱯᱮ ᱡᱟᱣᱨᱟ ᱟᱠᱟᱱᱟ? ᱛᱮᱦᱮᱧ ᱟᱞᱮ ᱱᱚᱣᱟ ᱵᱤᱨ ᱵᱩᱨᱩ ᱥᱚᱨᱠᱟᱨᱮ ᱨᱮᱡᱮᱫ ᱞᱮᱭᱟ, ᱚᱱᱟ ᱠᱷᱟᱹᱛᱤᱨ ᱛᱮ ᱛᱮᱦᱮᱧ ᱟᱞᱮ ᱫᱚᱞᱮ ᱡᱟᱣᱨᱟ ᱟᱠᱟᱱᱟ᱾ ᱚᱠᱟ ᱞᱮᱠᱟᱛᱮ ᱨᱮᱡᱮᱫ ᱯᱮᱭᱟ? ᱟᱞᱮ ᱱᱚᱣᱟ ᱠᱟᱹᱨᱠᱷᱟᱱᱟ ᱱᱚᱰᱮ ᱵᱮᱱᱟᱣ ᱞᱟᱹᱜᱤᱫ ᱛᱮ ᱱᱚᱰᱮᱭ ᱨᱮᱡᱮᱫ ᱞᱮᱭᱟ᱾ ᱢᱮᱱᱫᱚ ᱟᱯᱮᱭᱟᱜ ᱱᱚᱣᱟ ᱵᱩᱨᱩ ᱦᱟᱨᱟ ᱡᱟᱭᱜᱟ ᱨᱮ ᱥᱚᱨᱠᱟᱨ ᱠᱟᱹᱨᱠᱷᱟᱱᱟᱭ ᱵᱮᱱᱟᱣᱮᱫᱼᱟ? ᱦᱳᱭ᱾ ᱟᱫᱚ ᱟᱯᱮ ᱚᱱᱟ ᱵᱟᱯᱮ ᱠᱩᱥᱤᱜ ᱠᱟᱱᱟ? ᱵᱟᱞᱮ ᱠᱩᱥᱤᱜ ᱠᱟᱱᱟ᱾ ᱡᱚᱦᱟᱨ ᱜᱮ, ᱟᱹᱞᱤᱧ ᱫᱚ ᱥᱩᱦᱟᱥᱤᱱᱤ ᱢᱩᱨᱢᱩ᱾ ᱟᱨ ᱱᱚᱰᱮ ᱞᱤᱧ ᱦᱮᱡ ᱟᱠᱟᱱᱟ ᱛᱮᱦᱮᱧ ᱫᱚ, ᱟᱸᱡᱚᱢ ᱠᱮᱜᱼᱟ ᱞᱤᱧ ᱠᱷᱚᱵᱚᱨ ᱫᱚ ᱦᱮᱸᱫᱮ ᱵᱩᱨᱩ ᱢᱟᱱᱮ ᱠᱮᱥᱟᱨ ᱵᱟᱹᱭᱥᱟᱹᱜ ᱞᱟᱹᱜᱤᱫ, ᱦᱮᱸ ᱪᱮ? ᱛᱚ ᱚᱱᱟ ᱠᱷᱟᱹᱛᱤᱨ ᱟᱞᱮ ᱟᱹᱛᱩ ᱨᱤᱱ ᱡᱚᱛᱚ ᱦᱚᱲ ᱢᱮᱥᱟ ᱠᱟᱛᱮ ᱚᱱᱟ ᱵᱤᱨᱳᱫᱷ ᱞᱟᱹᱜᱤᱫ ᱞᱮ ᱦᱮᱡ ᱟᱠᱟᱱᱟ᱾ ᱛᱚ ᱟᱵᱚ ᱚᱱᱟ ᱵᱩᱨᱩ ᱨᱮ ᱡᱟᱦᱟᱸ ᱛᱤᱱᱟᱹᱜ ᱜᱮ ᱢᱟᱱᱮ ᱫᱷᱤᱨᱤ ᱫᱟᱨᱮ ᱛᱟᱵᱚᱱ ᱢᱮᱱᱟᱜᱼᱟ, ᱡᱚᱛᱚ ᱢᱟᱱᱮ ᱱᱤᱭᱟᱹ ᱛᱟᱦᱮᱸ ᱢᱮᱱᱟᱜᱼᱟ ᱢᱮᱱᱛᱮ ᱱᱤᱭᱟᱹ ᱱᱤᱛᱚᱜ ᱛᱟᱵᱚᱱ ᱟᱵᱚ ᱠᱳᱨᱳᱱᱟ ᱠᱷᱟᱹᱛᱤᱨ ᱛᱮ ᱚᱠᱥᱤᱡᱮᱱ ᱛᱟᱵᱚᱱ ᱵᱟᱭ ᱫᱚᱨᱠᱟᱨᱚᱜ ᱠᱟᱱᱟ, ᱵᱩᱡᱷᱟᱹᱣ ᱪᱮ? ᱛᱚ ᱚᱱᱟ ᱠᱷᱟᱹᱛᱤᱨ ᱟᱵᱚ ᱱᱚᱣᱟ ᱫᱷᱤᱨᱤ ᱫᱟᱨᱮ ᱡᱟᱦᱟᱸ ᱛᱤᱱᱟᱹᱜ ᱵᱷᱳᱨ ᱢᱮᱱᱟᱜᱼᱟ ᱵᱩᱨᱩ ᱨᱮ, ᱤᱱᱟᱹᱜ ᱵᱷᱳᱨ ᱟᱵᱚ ᱫᱚ ᱟᱹᱰᱤ ᱥᱮᱯᱴᱤ ᱨᱮ ᱢᱮᱱᱟᱜ ᱵᱚᱱᱟ᱾ ᱛᱚ ᱤᱱᱟᱹ ᱠᱷᱟᱹᱛᱤᱨ ᱟᱞᱮ ᱞᱮ ᱢᱮᱱᱮᱫ ᱫᱚ, ᱱᱚᱣᱟ ᱵᱩᱨᱩ ᱛᱟᱞᱮ ᱢᱟᱱᱮ ᱟᱹᱰᱤ ᱵᱮᱥ ᱨᱮ ᱛᱟᱦᱮᱱ ᱠᱷᱟᱱ ᱟᱹᱰᱤ ᱱᱟᱯᱟᱭ ᱨᱮ ᱟᱞᱮ ᱦᱚᱸᱞᱮ ᱛᱟᱦᱮᱱᱟ ᱟᱹᱛᱩ ᱦᱚᱲ ᱠᱚ᱾ ᱚᱱᱟ ᱜᱮ ᱦᱩᱭᱱᱟ ᱟᱹᱰᱤ, ᱚᱱᱟ ᱠᱷᱟᱹᱛᱤᱨ ᱱᱚᱰᱮ ᱦᱮᱡ ᱠᱟᱛᱮ ᱞᱮ ᱠᱟᱹᱡ ᱞᱮ ᱢᱟᱱᱮ ᱨᱩᱸᱰᱟᱹ ᱵᱟᱲᱟ ᱠᱟᱛᱮ ᱞᱮ ᱢᱮᱱᱮᱫ ᱫᱚ, ᱢᱟᱱᱮ ᱟᱵᱚᱣᱟᱜ ᱵᱩᱨᱩ ᱡᱩᱫᱤ ᱟᱹᱰᱤ ᱵᱮᱥ ᱨᱮ ᱛᱟᱦᱮᱱᱟ, ᱮᱱᱠᱷᱟᱱ ᱟᱵᱚ ᱢᱟᱹᱱᱢᱤ ᱫᱚ ᱟᱹᱰᱤ ᱥᱮᱯᱴᱤ ᱨᱮᱵᱚᱱ ᱛᱟᱦᱮᱱᱟ᱾ ᱚᱱᱟ ᱠᱚᱨᱮ ᱡᱟᱦᱟᱸ ᱠᱚ ᱞᱟ ᱠᱟᱜᱼᱟ, ᱚᱱᱟ ᱫᱚ ᱚᱠᱚᱭ ᱞᱟ ᱠᱟᱜᱼᱟ? ᱱᱚᱣᱟ ᱫᱚ ᱢᱟᱱᱮ ᱥᱚᱨᱠᱟᱨ ᱡᱟᱦᱟᱸ ᱢᱟᱱᱮ ᱠᱟᱨᱠᱷᱟᱱᱟ ᱦᱩᱭᱩᱜ ᱞᱟᱹᱜᱤᱫ, ᱚᱱᱟ ᱠᱷᱟᱹᱛᱤᱨ ᱟᱞᱮ ᱵᱟᱞᱮ ᱵᱟᱲᱟᱭ ᱞᱮᱫ ᱛᱟᱦᱮᱱ, ᱠᱤᱱᱛᱩ ᱛᱮᱦᱮᱧ ᱦᱮᱡ ᱠᱟᱛᱮ ᱞᱮ ᱧᱮᱞᱮᱫ ᱫᱚ ᱵᱟᱝᱟ, ᱵᱩᱨᱩ ᱯᱩᱨᱟᱹ ᱠᱚ ᱞᱟ ᱪᱷᱤᱛᱤ ᱵᱤᱛᱤ ᱟᱠᱟᱜᱼᱟ᱾ ᱮᱱᱠᱷᱟᱱ ᱱᱚᱣᱟ ᱠᱚ ᱧᱮᱞ ᱵᱟᱲᱟ ᱠᱟᱛᱮ ᱢᱚᱱᱮ ᱠᱚ ᱛᱟᱞᱮ ᱵᱮᱥ ᱵᱟᱞᱮ ᱵᱩᱡᱷᱟᱹᱣᱮᱫ ᱠᱷᱟᱱ, ᱮᱱᱠᱷᱟᱱ ᱡᱚᱛᱚ ᱦᱚᱲ ᱢᱮᱥᱟ ᱠᱟᱛᱮᱫ ᱜᱮ ᱞᱮ ᱢᱮᱱ ᱵᱟᱲᱟ ᱧᱚᱜᱮᱜᱼᱟ, ᱯᱨᱚᱥᱟᱥᱚᱱ ᱡᱮᱢᱚᱱᱮ ᱟᱸᱡᱚᱢ ᱢᱟ ᱛᱟᱞᱮ ᱠᱟᱛᱷᱟ, ᱦᱮᱸ ᱪᱮ᱾ ᱥᱚᱨᱠᱟᱨ ᱢᱟ ᱢᱮᱱᱮᱫᱼᱟ ᱠᱷᱟᱫᱟᱱ ᱟᱨ ᱠᱟᱹᱨᱠᱷᱟᱱᱟ ᱛᱮ ᱫᱤᱥᱚᱢ ᱨᱮᱱᱟᱜ ᱵᱤᱠᱟᱥ ᱦᱩᱭᱩᱜ ᱠᱟᱱᱟ, ᱟᱫᱚ ᱟᱯᱮ ᱢᱟᱯᱮ ᱵᱤᱨᱳᱫᱷᱮᱜᱼᱟ, ᱱᱚᱝᱠᱟ ᱨᱮ ᱪᱮᱫ ᱵᱤᱠᱟᱥ? ᱵᱤᱨᱳᱫᱷ ᱫᱚ, ᱵᱤᱨᱳᱫᱷ ᱨᱮᱭᱟᱜ ᱠᱟᱨᱚᱱ ᱦᱩᱭᱩᱜ ᱠᱟᱱᱟ, ᱟᱵᱚ ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱵᱟᱹᱫᱽ ᱠᱚ ᱢᱮᱱᱟᱜ ᱛᱟᱵᱚᱱ, ᱠᱤᱝᱵᱟ ᱥᱩᱨ ᱨᱮ ᱛᱟᱵᱚᱱ ᱡᱟᱦᱟᱸ ᱛᱤᱱᱟᱹᱜ ᱜᱮ ᱚᱲᱟᱜ ᱢᱮᱱᱟᱜᱼᱟ, ᱦᱚᱲ ᱠᱚᱵᱚᱱ ᱱᱚᱥᱴᱚᱜᱼᱟ᱾ ᱪᱮᱫᱟᱜ ᱥᱮ ᱠᱟᱨᱠᱷᱟᱱᱟ ᱨᱮᱭᱟᱜ ᱡᱟᱦᱟᱸ ᱛᱤᱱᱟᱹᱜ ᱜᱮ ᱫᱩᱥᱤᱛᱚ ᱚᱰᱚᱠᱚᱜᱼᱟ, ᱦᱮᱸ ᱪᱮ, ᱚᱱᱟ ᱠᱚᱛᱮ ᱢᱟᱱᱮ ᱦᱚᱲ ᱵᱚᱱ ᱠᱷᱟᱨᱟᱯᱚᱜᱼᱟ᱾ ᱮᱱᱰ ᱡᱟᱦᱟᱸ ᱛᱤᱱᱟᱹᱜ ᱜᱮ ᱢᱟᱱᱮ ᱥᱩᱨ ᱥᱩᱯᱩᱨ ᱠᱚᱨᱮ ᱵᱟᱹᱫᱽ ᱠᱚ, ᱢᱟᱱᱮ ᱠᱷᱚᱨᱤᱯ ᱯᱷᱚᱥᱚᱞ ᱠᱚ ᱛᱟᱦᱮᱱᱟ, ᱨᱚᱵᱤ ᱯᱷᱚᱥᱚᱞ ᱠᱚ, ᱡᱚᱛᱚ ᱛᱟᱵᱚᱱ ᱱᱚᱥᱴᱚᱜᱼᱟ᱾ ᱚᱱᱟ ᱠᱷᱟᱹᱛᱤᱨ ᱟᱞᱮ ᱫᱚᱞᱮ ᱵᱤᱨᱳᱫᱷᱮᱜᱼᱟ᱾ ᱦᱮᱸ ᱪᱮ᱾ ᱟᱫᱚ ᱟᱯᱮ ᱥᱚᱨᱠᱟᱨ ᱴᱷᱮᱱ ᱪᱮᱫ ᱯᱮ ᱱᱮᱦᱚᱨᱚᱜ ᱠᱟᱱᱟ? ᱥᱚᱨᱠᱟᱨ ᱴᱷᱮᱱ ᱟᱞᱮ ᱤᱱᱟᱹ ᱜᱮᱞᱮ ᱱᱮᱦᱚᱨᱚᱜ ᱠᱟᱱᱟ ᱫᱚ, ᱟᱞᱮᱭᱟᱜ ᱵᱩᱨᱩ ᱡᱟᱦᱟᱸ ᱞᱮᱠᱟ ᱯᱨᱚᱠᱨᱤᱛᱚ ᱨᱮ ᱛᱟᱦᱮᱸ ᱞᱮᱱᱟ, ᱯᱨᱟᱠᱨᱤᱛᱤᱠ ᱠᱚ ᱡᱟᱦᱟᱸ ᱞᱮᱠᱟ ᱢᱮᱱᱟᱜ ᱛᱟᱞᱮ ᱚᱱᱠᱟ ᱜᱮ ᱛᱟᱦᱮᱱ ᱢᱟ᱾ ᱟᱹᱞᱤᱧ ᱵᱟᱹᱨᱭᱟᱹᱲ ᱴᱩᱰᱩ᱾ ᱟᱯᱮ ᱛᱮᱦᱮᱧ ᱱᱚᱰᱮ ᱪᱮᱫᱟᱜ ᱯᱮ ᱵᱷᱤᱲ ᱟᱠᱟᱱᱟ? ᱟᱞᱮ ᱱᱚᱰᱮ ᱞᱮ ᱵᱷᱤᱲ ᱟᱠᱟᱱᱟ ᱱᱤᱭᱟᱹ ᱠᱷᱟᱹᱛᱤᱨ ᱡᱮ ᱱᱚᱰᱮ ᱥᱚᱨᱠᱟᱨ ᱯᱟᱥᱴᱟ ᱠᱷᱚᱡᱟᱜ ᱢᱟᱱᱮ ᱱᱚᱰᱮ ᱢᱤᱫᱴᱟᱝ ᱠᱷᱟᱫᱟᱱ ᱦᱩᱭᱩᱜ ᱨᱮᱭᱟᱜ ᱞᱮ ᱟᱸᱡᱚᱢᱮᱜᱼᱟ᱾ ᱱᱚᱣᱟ ᱪᱮᱫ ᱞᱮᱠᱟ ᱛᱮᱯᱮ ᱴᱷᱤᱠᱟᱹ ᱠᱮᱜᱼᱟ? ᱡᱟᱦᱟᱸ ᱱᱚᱰᱮ ᱞᱟᱭᱮᱜᱼᱟ ᱠᱚ, ᱢᱮᱥᱤᱱ ᱛᱮᱠᱚ ᱞᱟᱭᱮᱜᱼᱟ᱾ ᱟᱫᱚ ᱟᱯᱮ ᱫᱚ ᱱᱚᱣᱟ ᱤᱫᱤ ᱠᱟᱛᱮ ᱟᱹᱛᱩ ᱨᱮ ᱡᱟᱦᱟᱱᱟᱜ ᱵᱟᱲᱟᱭ ᱵᱟᱹᱱᱩᱜᱼᱟ? ᱢᱟᱲᱟᱝ ᱢᱟ ᱵᱟᱞᱮ ᱵᱟᱲᱟᱭ ᱞᱮᱫ, ᱡᱮᱛᱮ ᱵᱮᱲᱮ ᱱᱚᱰᱮ ᱠᱚ ᱞᱟᱭᱮᱜᱼᱟ ᱩᱱ ᱡᱚᱦᱚᱜ ᱞᱮ ᱵᱟᱲᱟᱭᱮᱜᱼᱟ᱾ ᱟᱫᱚ ᱟᱯᱮ ᱪᱮᱫ ᱱᱟᱦᱟᱜ ᱪᱮᱠᱟ ᱥᱟᱱᱟᱭᱮᱫ ᱯᱮᱭᱟ? ᱟᱞᱮ ᱡᱟᱦᱟᱱᱟᱜ ᱪᱮᱠᱟ ᱢᱟᱱᱮ ᱟᱞᱮ ᱫᱚ ᱱᱤᱱᱟᱹᱜ ᱞᱮ ᱠᱷᱚᱡᱚᱜ ᱠᱟᱱᱟ, ᱱᱤᱭᱟᱹ ᱮᱞᱟᱠᱟ ᱨᱮᱱ ᱫᱚ ᱢᱟᱱᱮ ᱡᱟᱦᱟᱸ ᱛᱤᱱᱟᱹᱜ ᱜᱮ ᱢᱮᱱᱟᱜ ᱞᱮᱭᱟ ᱥᱩᱨ ᱥᱩᱯᱩᱨ ᱦᱚᱲ ᱛᱮ, ᱱᱚᱣᱟ ᱟᱹᱛᱩ ᱨᱮᱱ ᱛᱮ, ᱱᱚᱣᱟ ᱵᱩᱨᱩ ᱱᱟᱦᱟᱜ ᱞᱮ ᱫᱩᱜ ᱫᱚᱦᱚ ᱟᱠᱟᱜᱼᱟ᱾ ᱟᱫᱚ ᱟᱞᱮ ᱞᱮ ᱧᱟᱢ ᱠᱟᱱᱟ ᱱᱚᱣᱟ ᱵᱩᱨᱩ ᱡᱟᱭᱡᱩᱜᱽ ᱱᱚᱝᱠᱟ ᱜᱮ ᱡᱤᱭᱟᱹᱲ ᱜᱮ ᱛᱟᱦᱮᱱ ᱢᱟ᱾ ᱟᱪᱪᱷᱟ᱾ ᱢᱮᱱᱫᱚ ᱥᱚᱨᱠᱟᱨ ᱴᱷᱮᱱ ᱟᱯᱮ ᱪᱮᱫ ᱯᱮ ᱠᱷᱚᱡᱚᱜ ᱠᱟᱱᱟ? ᱫᱟᱹᱵᱤ ᱛᱟᱯᱮ ᱪᱮᱫ? ᱥᱚᱨᱠᱟᱨ ᱢᱟᱭ ᱢᱮᱱᱮᱜᱼᱟ ᱠᱟᱹᱨᱠᱷᱟᱱᱟ ᱠᱷᱟᱫᱟᱱ ᱵᱮᱱᱟᱣ ᱞᱮᱱᱠᱷᱟᱱ ᱵᱤᱠᱟᱥ ᱦᱩᱭᱩᱜᱼᱟ, ᱟᱯᱮ ᱢᱟ ᱚᱱᱟ ᱯᱮ ᱟᱠᱚᱴᱮᱫ ᱫᱚ᱾ ᱛᱚ ᱵᱤᱠᱟᱥ ᱦᱩᱭᱩᱜ ᱟᱨ ᱵᱟᱝ ᱦᱩᱭᱩᱜ, ᱟᱞᱮ ᱢᱟ ᱱᱤᱱᱟᱹᱜ ᱞᱮ ᱴᱷᱤᱠᱟᱹᱭᱮᱜᱼᱟ, ᱢᱟᱱᱮ ᱱᱚᱰᱮ ᱡᱩᱫᱤ ᱵᱩᱨᱩ ᱩᱡᱟᱹᱲᱚᱜᱼᱟ, ᱱᱤᱭᱟᱹ ᱥᱩᱨ ᱥᱩᱯᱩᱨ ᱨᱮ ᱡᱟᱦᱟᱸ ᱜᱮ ᱱᱚᱣᱟ ᱪᱟᱥ ᱡᱚᱢᱤ ᱢᱮᱱᱟᱜᱼᱟ, ᱚᱛ ᱦᱟᱥᱟ ᱢᱮᱱᱟᱜᱼᱟ, ᱡᱟᱦᱟᱸ ᱪᱮ ᱟᱞᱮ ᱪᱟᱥ ᱠᱟᱛᱮ ᱞᱮ ᱟᱹᱥᱩᱞᱚᱜ ᱠᱟᱱᱟ, ᱚᱱᱟ ᱠᱚᱨᱮ ᱟᱞᱮᱭᱟᱜ ᱵᱟᱫᱷᱟ ᱥᱨᱤᱥᱴᱤᱜᱼᱟ᱾ ᱡᱟᱦᱟᱸ ᱪᱮ ᱟᱨ ᱱᱚᱰᱮ ᱡᱩᱫᱤ ᱠᱟᱹᱨᱠᱷᱟᱱᱟ ᱟᱨ ᱵᱟᱝ ᱠᱨᱟᱥᱚᱨ ᱠᱷᱩᱞᱟᱹᱜᱼᱟ, ᱱᱤᱭᱟᱹ ᱥᱩᱨ ᱥᱩᱯᱩᱨ ᱟᱹᱛᱩ ᱡᱟᱠᱮ ᱟᱞᱮ ᱢᱟᱱᱮ ᱫᱷᱩᱲᱤ ᱠᱚᱬᱟ ᱚᱴᱟᱝ ᱠᱟᱛᱮᱫ ᱢᱟᱱᱮ ᱯᱚᱨᱤᱵᱮᱥ ᱡᱟᱠᱮ ᱵᱟᱹᱲᱤᱡᱚᱜᱼᱟ, ᱫᱩᱥᱤᱛᱚᱜᱼᱟ᱾ ᱚᱱᱟ ᱦᱤᱥᱟᱹᱵ ᱛᱮ ᱟᱞᱮ ᱵᱟᱞᱮ ᱠᱩᱥᱤᱜ ᱠᱟᱱᱟ᱾ ᱦᱮᱸᱫᱮ ᱵᱩᱨᱩ ᱵᱚᱱ ᱪᱚᱵᱚᱛᱟ, ᱪᱚᱵᱚᱛᱟ᱾ ᱞᱟᱹᱭ ᱞᱮᱱᱠᱷᱟᱱ ᱱᱚᱣᱟ ᱤᱭᱟᱹ ᱛᱮ᱾ ᱵᱟᱝ, ᱱᱩᱠᱤᱱᱟᱜ ᱨᱚᱲ᱾ ᱪᱮᱫ? ᱦᱳᱭ, ᱚᱱᱟ ᱛᱮᱜᱮ ᱟᱹᱵᱤᱱᱟᱜ ᱢᱟᱭᱤᱠ ᱛᱮᱵᱚᱱ ᱤᱭᱟᱹ ᱠᱟᱱᱟ᱾